ᱠᱩᱱᱟᱹᱢᱤ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱫᱚᱨᱵᱟᱨ ᱪᱟᱹᱴᱟᱹᱱᱤ, ᱥᱚᱦᱨᱟᱭ ᱵᱚᱸᱜᱟ ᱠᱩᱱᱟᱹᱢᱤ ᱪᱟᱸᱫᱳᱣᱟᱜ ᱛᱮᱨᱫᱮᱡ ᱢᱟᱨᱥᱟᱞ ᱨᱮ ᱡᱮᱜᱮᱛ ᱡᱟᱠᱟᱛ ᱨᱮᱱ ᱥᱟᱱᱛᱟᱲ ᱠᱚ ᱜᱟᱞᱚᱪ ᱟᱵᱚᱱ, ᱛᱷᱩᱛᱤᱭᱟᱵᱚᱱ, ᱠᱩᱫᱩᱢᱟᱵᱚᱱ, ᱠᱟᱹᱦᱱᱤᱭᱟᱵᱚᱱ ᱟᱨ ᱟᱵᱚᱣᱟᱜ ᱥᱟᱶᱦᱮᱫ, ᱯᱟᱹᱨᱥᱤ, ᱞᱟᱠᱪᱟᱨ ᱟᱨ ᱪᱤᱠᱤ ᱠᱚ ᱟᱨ ᱱᱚᱣᱟ ᱥᱟᱨᱱᱟ ᱫᱷᱚᱨᱚᱢ ᱪᱮᱫ ᱞᱮᱠᱟ ᱠᱟᱛᱮ ᱱᱟᱯᱟᱭ ᱰᱟᱦᱟᱨ ᱛᱮᱵᱚᱱ ᱰᱟᱦᱨᱟᱣᱟ᱾ ᱟᱵᱚ ᱠᱚᱣᱟᱜ ᱵᱤᱪᱟᱹᱨ ᱵᱷᱮᱞᱩ ᱤᱫᱤ ᱠᱟᱛᱮ ᱚᱱᱟ ᱵᱟᱝ ᱦᱩᱭ ᱫᱟᱲᱮᱭᱟᱜᱼᱟ᱾ ᱱᱤᱛᱚᱜᱟᱜ ᱥᱚᱢᱚᱭ ᱟᱥᱮᱠᱟ, ᱢᱮᱱᱫᱚ ᱢᱩᱬᱩᱫ ᱟᱥᱮᱠᱟ ᱚᱯᱷᱤᱥ ᱴᱷᱮᱱ ᱥᱮᱴᱮᱨ ᱟᱠᱟᱱᱟ᱾ ᱛᱮᱦᱮᱧ ᱱᱚᱰᱮ ᱜᱩᱨᱩ ᱜᱚᱢᱠᱮ ᱮᱱᱩᱣᱟᱞ ᱯᱨᱳᱜᱨᱟᱢ ᱟᱥᱮᱠᱟ ᱨᱮᱱᱟᱜ ᱥᱮᱨᱢᱟ ᱯᱩᱨᱟᱹᱣ ᱥᱮᱞᱮᱫ ᱫᱩ ᱫᱮᱞᱟ ᱟᱠᱟᱱᱟ᱾ 23-24 ᱛᱮᱦᱮᱧ ᱫᱚ ᱦᱩᱭᱩᱜ ᱠᱟᱱᱟ ᱢᱩᱪᱟᱹᱫ ᱢᱟᱦᱟ᱾ ᱢᱩᱪᱟᱹᱫ ᱢᱟᱦᱟ ᱨᱮ ᱤᱧ ᱱᱤᱛᱚᱜ ᱜᱩᱨᱩ ᱜᱚᱢᱠᱮ ᱦᱚᱨ ᱢᱤᱱᱟᱹᱧᱟ ᱟᱥᱮᱠᱟ ᱢᱩᱬᱩᱫ ᱜᱚᱢᱠᱮ᱾ ᱥᱟᱢᱟᱝ ᱨᱮ ᱜᱩᱨᱩ ᱜᱚᱢᱠᱮ ᱛᱟᱹᱠᱤᱱᱟᱜ ᱢᱚᱦᱚᱨ ᱢᱩᱴᱷᱟᱹᱱ ᱢᱮᱱᱟᱜᱼᱟ᱾ ᱥᱟᱱᱟᱢ ᱦᱚᱲ ᱠᱚ ᱧᱮᱞ ᱧᱟᱢᱮᱫᱼᱟ᱾ 23-24 ᱥᱮᱯᱴᱮᱢᱵᱚᱨ 23-24 ᱱᱚᱣᱟ ᱨᱟᱭᱨᱚᱝᱯᱩᱨ ᱢᱩᱬᱩᱫ ᱟᱥᱮᱠᱟ ᱵᱟᱨᱥᱤᱧ ᱞᱟᱹᱜᱤᱫ ᱟᱹᱫᱤᱵᱟᱹᱥᱤ ᱥᱮᱱᱮᱞᱮᱫ ᱢᱟᱦᱟ᱾ ᱚᱱᱟ ᱥᱮᱱᱮᱞᱮᱫ ᱨᱮ ᱵᱷᱮᱜᱟᱨ ᱵᱷᱮᱜᱟᱨ ᱯᱚᱱᱚᱛ ᱠᱷᱚᱱ ᱦᱚᱸ ᱚᱞᱪᱤᱠᱤ ᱫᱩᱞᱟᱹᱲᱤᱭᱟᱹ, ᱥᱟᱶᱛᱟ ᱫᱚᱨᱚᱫᱤᱭᱟᱹ, ᱥᱟᱶᱛᱟ ᱥᱮᱪᱮᱫ ᱞᱟᱠᱪᱟᱨ ᱨᱮᱱ ᱟᱹᱰᱤ ᱜᱚᱴᱟᱝ ᱯᱚᱱᱚᱛ ᱠᱷᱚᱱ ᱟᱹᱰᱤ ᱜᱚᱴᱟᱝ ᱠᱟᱹᱢᱤᱭᱟᱹ ᱠᱚ ᱥᱮᱴᱮᱨ ᱟᱠᱟᱱᱟ᱾ ᱛᱮᱦᱮᱧᱟᱜ ᱱᱚᱣᱟ ᱢᱤᱫᱩᱱ ᱨᱮ ᱟᱭᱢᱟ ᱨᱚᱠᱚᱢ ᱠᱟᱛᱷᱟ ᱠᱚ ᱞᱟᱹᱭ ᱥᱚᱫᱚᱨᱮᱫᱼᱟ, ᱚᱱᱟ ᱠᱚ ᱤᱧ ᱟᱸᱡᱚᱢ ᱛᱟᱵᱚᱱᱟ᱾ ᱫᱮᱞᱟ ᱵᱚᱱ ᱛᱚᱵᱮ ᱛᱮᱦᱮᱧᱟᱜ ᱢᱤᱫᱩᱱ ᱛᱟᱞᱟᱛᱮ ᱚᱱᱟ ᱵᱚᱱ ᱟᱸᱡᱚᱢ ᱞᱮᱜᱮ, ᱚᱠᱚᱭ ᱜᱚᱢᱠᱮ ᱠᱚ ᱟᱨ ᱚᱠᱚᱭ ᱟᱵᱚᱨᱮᱱ ᱥᱟᱶᱛᱟ ᱥᱮᱪᱮᱫ ᱠᱟᱹᱢᱤᱭᱟᱹ ᱠᱚ ᱚᱠᱟ ᱞᱮᱠᱟ ᱠᱚ ᱞᱟᱹᱭᱮᱫᱼᱟ, ᱥᱟᱱᱟᱢ ᱦᱚᱲ ᱵᱚᱱ ᱟᱸᱡᱚᱢ ᱞᱮᱜᱮ᱾ ᱫᱮᱞᱟ ᱵᱚᱱ ᱛᱚᱵᱮ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞ ᱪᱤᱠᱤ ᱡᱤᱛ ᱞᱟᱹᱭ᱾ ᱡᱤᱛ ᱞᱟᱹᱭ, ᱡᱤᱛ ᱞᱟᱹᱭ᱾ ᱚᱞ ᱪᱤᱠᱤ ᱡᱤᱛ ᱞᱟᱹᱭ᱾ ᱡᱤᱛ ᱞᱟᱹᱭ, ᱡᱤᱛ ᱞᱟᱹᱭ᱾ ᱥᱟᱨᱱᱟ ᱫᱷᱚᱨᱚᱢ ᱡᱟᱭ ᱡᱤᱱ᱾ ᱡᱟᱭ ᱡᱤᱱ, ᱡᱟᱭ ᱡᱤᱱ᱾ ᱥᱟᱨᱱᱟ ᱫᱷᱚᱨᱚᱢ ᱡᱟᱭ ᱡᱤᱱ᱾ ᱡᱟᱭ ᱡᱤᱱ, ᱡᱟᱭ ᱡᱤᱱ᱾ ᱡᱟᱱᱟᱢ ᱨᱚᱲ ᱫᱚ ᱱᱤᱫᱷᱟᱱ ᱨᱮᱦᱚᱸ ᱚᱱᱟ ᱛᱮᱜᱮ ᱢᱟᱨᱟᱝᱟ᱾ ᱦᱤᱨᱞᱟᱹ ᱢᱟᱨᱟᱝ ᱵᱩᱨᱩ, ᱦᱤᱛᱞᱟᱹ ᱡᱟᱦᱮᱨ ᱟᱭᱳ, ᱡᱟᱭ ᱡᱤᱱ ᱞᱩᱜᱩ ᱵᱟᱵᱟ, ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ, ᱟᱹᱜᱤᱞ ᱦᱟᱯᱲᱟᱢ ᱠᱚ ᱡᱟᱭ ᱡᱤᱱ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱭ ᱡᱤᱱ᱾ ᱡᱟᱭ ᱡᱤᱱ, ᱡᱟᱭ ᱡᱤᱱ᱾ ᱟᱹᱰᱤ ᱠᱷᱟᱴᱚ ᱛᱮ ᱛᱮᱦᱮᱧ ᱱᱚᱣᱟ ᱥᱮᱢᱞᱮᱫ ᱨᱮ ᱦᱮᱡ ᱥᱮᱴᱮᱨ ᱟᱠᱟᱱ ᱟᱹᱞᱤᱧ ᱠᱷᱚᱱ ᱢᱟᱨᱟᱝ ᱠᱚ, ᱡᱟᱦᱟᱸ ᱢᱟᱹᱱ ᱢᱟᱹᱪᱤ ᱨᱮ ᱫᱩᱲᱩᱵ ᱟᱠᱟᱫ ᱠᱚ, ᱟᱨ ᱥᱟᱢᱟᱝ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ, ᱵᱟᱵᱟ, ᱜᱚ ᱵᱟᱵᱟ, ᱵᱚᱭᱦᱟ ᱢᱤᱥᱤ ᱠᱚ, ᱡᱚᱛᱚ ᱠᱚᱜᱮ ᱟᱹᱞᱤᱧᱟᱜ ᱜᱚᱰ ᱪᱟᱞ ᱠᱟᱛᱮ ᱟᱹᱞᱤᱧ ᱟᱯᱮ ᱠᱚ ᱛᱟᱞᱟ ᱞᱤᱧ ᱞᱟᱹᱭᱟ, ᱟᱹᱞᱤᱧᱟᱜ ᱥᱟᱛᱟᱢ ᱫᱚ ᱛᱟᱦᱮᱸ ᱠᱟᱱᱟ ᱦᱚᱞᱟ ᱯᱟᱨᱚᱢᱮᱱᱟ᱾ ᱦᱚᱞᱟ ᱯᱟᱨᱚᱢᱮᱱᱟ ᱟᱹᱞᱤᱧᱟᱜ ᱥᱟᱛᱟᱢ ᱛᱟᱦᱮᱸ ᱠᱟᱱᱟ ᱟᱹᱫᱤᱢ ᱠᱚᱣᱟᱜ ᱩᱯᱨᱩᱢ ᱟᱨ ᱟᱵᱚᱣᱟᱜ ᱞᱟᱠᱪᱟᱨ ᱤᱫᱤ ᱠᱟᱛᱮ᱾ ᱢᱮᱱᱠᱷᱟᱱ ᱛᱮᱦᱮᱧ ᱵᱟᱨ ᱠᱟᱛᱷᱟ ᱟᱹᱞᱤᱧ ᱚᱞᱪᱤᱠᱤ ᱤᱫᱤ ᱠᱟᱛᱮ ᱞᱤᱧ ᱫᱚᱦᱚᱭᱮᱫᱟ᱾ ᱟᱵᱚ ᱱᱚᱣᱟ ᱠᱚ ᱵᱟᱰᱟᱭ ᱞᱟᱹᱠᱛᱤ ᱠᱟᱱᱟ, ᱩᱨᱩᱢ ᱦᱚᱪᱚ ᱞᱟᱹᱠᱛᱤ ᱠᱟᱱᱟ ᱟᱵᱚ ᱦᱚᱱ ᱜᱟᱬᱟ ᱠᱚ ᱡᱮ ᱚᱞᱪᱤᱠᱤ ᱨᱮ ᱛᱤᱱᱟᱹᱜ ᱫᱟᱲᱮ ᱢᱮᱱᱟᱜᱼᱟ᱾ ᱱᱤᱛᱚᱜ ᱦᱟᱹᱵᱤᱡ ᱟᱵᱚᱨᱮᱱ ᱜᱟᱬᱟ ᱠᱚ ᱵᱟᱠᱚ ᱩᱨᱩᱢ ᱟᱠᱟᱫᱟ ᱚᱞᱪᱤᱠᱤ ᱨᱮ ᱛᱤᱱᱟᱹᱜ ᱫᱟᱲᱮ ᱢᱮᱱᱟᱜ ᱟᱠᱟᱫᱟ᱾ ᱚᱱᱟ ᱤᱫᱤ ᱠᱟᱛᱮ ᱛᱮᱦᱮᱧ ᱟᱵᱚᱨᱮᱱ ᱦᱟᱨᱟᱜ ᱠᱟᱱ ᱡᱩᱣᱟᱹᱱ ᱠᱚ ᱟᱵᱚᱣᱟᱜ ᱪᱤᱠᱤ ᱠᱷᱚᱱᱟᱜ ᱥᱟᱦᱟ ᱠᱟᱛᱮ ᱮᱴᱟᱜ ᱰᱟᱦᱟᱨ ᱛᱮᱠᱚ ᱛᱟᱲᱟᱢ ᱮᱫᱟ᱾ ᱛᱮᱦᱮᱧ ᱤᱧ ᱟᱯᱮ ᱠᱚ ᱥᱟᱢᱟᱝ ᱨᱤᱧ ᱞᱟᱹᱭ ᱮᱫᱟ, ᱟᱹᱞᱤᱧᱟᱜ ᱠᱷᱟᱴᱚ ᱥᱟᱺᱦᱤᱡ ᱠᱟᱛᱷᱟ, ᱟᱹᱞᱤᱧ ᱵᱟᱹᱲᱛᱤ ᱚᱞ ᱯᱟᱲᱦᱟᱣ ᱛᱮ ᱥᱮᱬᱟ ᱵᱟᱹᱱᱩᱜ ᱞᱤᱧᱟ, ᱦᱤᱱᱫᱤ ᱤᱝᱞᱤᱥ ᱵᱟᱹᱞᱤᱧ ᱵᱟᱰᱟᱭᱟ, ᱢᱮᱱᱠᱷᱟᱱ ᱤᱱᱟᱹᱜ ᱫᱚ ᱚᱞ ᱪᱤᱠᱤ ᱞᱤᱧ ᱥᱮᱬᱟ ᱟᱠᱟᱫᱟ᱾ ᱚᱞ ᱪᱤᱠᱤ ᱞᱤᱧ ᱥᱮᱬᱟ ᱟᱠᱟᱫᱟ᱾ ᱟᱨ 1987 ᱨᱮ ᱟᱹᱞᱤᱧ ᱫᱚ ᱞᱚᱭᱟᱨ ᱞᱤᱧ ᱮᱢ ᱞᱮᱫ ᱛᱟᱦᱮᱸ ᱠᱟᱱᱟ ᱨᱟᱡᱽᱱᱚᱜᱚᱨ ᱦᱟᱭ ᱥᱠᱩᱞ ᱠᱷᱚᱱᱟᱜ, ᱟᱨ ᱢᱮᱨᱤᱴ ᱛᱮ ᱚᱞ ᱪᱤᱠᱤ ᱞᱤᱧ ᱯᱟᱥ ᱞᱮᱫ ᱛᱟᱦᱮᱸ ᱠᱟᱱᱟ᱾ ᱥᱟᱜᱮᱱ ᱥᱟᱠᱟᱢ ᱨᱮ ᱟᱹᱞᱤᱧᱟᱜ ᱧᱩᱛᱩᱢ ᱪᱷᱟᱯᱟ ᱞᱮᱱᱟ᱾ ᱟᱫᱚ ᱟᱹᱰᱤ ᱜᱚᱨᱚᱵᱽ ᱟᱨ ᱨᱟᱹᱥᱠᱟᱹ ᱞᱤᱧ ᱵᱩᱡᱷᱟᱹᱣ ᱛᱟᱦᱮᱸᱫ᱾ ᱩᱱ ᱠᱷᱚᱱᱟᱜ ᱜᱮ ᱟᱹᱞᱤᱧ ᱱᱚᱣᱟ ᱞᱤᱧ ᱩᱭᱦᱟᱹᱨ ᱞᱮᱫ ᱛᱟᱦᱮᱸ ᱠᱟᱱᱟ, ᱥᱟᱹᱨᱤᱜᱮ ᱚᱞ ᱪᱤᱠᱤ ᱨᱮ ᱛᱤᱱᱟᱹᱜ ᱫᱟᱲᱮ ᱢᱮᱱᱟᱜᱼᱟ ᱢᱮᱱ ᱠᱟᱛᱮ᱾ ᱢᱮᱱᱠᱷᱟᱱ ᱟᱹᱞᱤᱧ ᱚᱱᱚᱞᱤᱭᱟᱹ ᱫᱚᱞᱤᱧ ᱵᱟᱝ ᱠᱟᱱᱟ᱾ ᱱᱤᱛᱚᱜ ᱦᱟᱹᱵᱤᱡ ᱟᱹᱞᱤᱧ ᱠᱤᱛᱟᱹᱵ ᱯᱩᱛᱷᱤ ᱵᱟᱹᱞᱤᱧ ᱚᱞ ᱟᱠᱟᱫᱟ, ᱢᱮᱱᱠᱷᱟᱱ ᱚᱞ ᱪᱤᱠᱤ ᱛᱮ ᱠᱟᱹᱦᱱᱤ ᱞᱤᱧ ᱚᱞᱟ᱾ ᱟᱨ ᱡᱟᱦᱟᱸᱭ ᱠᱚ ᱡᱩᱫᱤ ᱯᱟᱛᱷᱟᱢ ᱠᱚ ᱪᱷᱟᱯᱟᱭᱟ, ᱩᱱᱠᱩ ᱠᱚ ᱠᱚᱭ ᱞᱤᱧᱟ, ᱟᱹᱞᱤᱧᱟᱜ ᱟᱨᱴᱤᱠᱟᱞ ᱞᱤᱧ ᱮᱢᱟ ᱠᱚᱣᱟ᱾ ᱚᱱᱠᱟ ᱠᱟᱛᱮ ᱵᱟᱲᱟᱭ ᱟᱠᱟᱫ ᱜᱮᱭᱟ ᱯᱮ ᱯᱟᱞᱮ, ᱪᱟᱹᱠᱩᱞᱤᱭᱟᱹ ᱠᱷᱚᱱᱟᱜ 6 ᱪᱟᱸᱫᱚ ᱢᱤᱫᱴᱟᱝ ᱦᱚᱞᱚᱝ ᱜᱟᱰᱟ ᱪᱷᱟᱯᱟᱜᱼᱟ᱾ ᱦᱚᱞᱚᱝ ᱜᱟᱰᱟ ᱨᱮ ᱟᱹᱞᱤᱧᱟᱜ ᱚᱱᱟ ᱟᱨᱴᱤᱠᱟᱞ ᱫᱚ ᱢᱤᱫᱴᱟᱝ ᱛᱟᱦᱮᱱ ᱜᱮᱭᱟ, ᱢᱤᱫᱴᱟᱝ ᱠᱟᱹᱦᱱᱤ ᱫᱚ ᱠᱷᱟᱴᱚ ᱛᱮᱞᱤᱧ ᱚᱞ ᱜᱮᱭᱟ᱾ ᱟᱫᱚ ᱟᱹᱰᱤ ᱟᱭᱢᱟ ᱦᱚᱲ ᱠᱚ ᱧᱮᱞ ᱟᱠᱟᱫᱟ, ᱟᱹᱰᱤ ᱟᱭᱢᱟ ᱦᱚᱲ ᱠᱚ ᱯᱟᱲᱦᱟᱣᱟ, ᱢᱮᱱᱠᱷᱟᱱ ᱨᱟᱹᱥᱠᱟᱹ ᱟᱨ ᱜᱚᱨᱚᱵᱽ ᱚᱱᱟᱞᱤᱧ ᱵᱩᱡᱷᱟᱹᱣᱟ ᱡᱮ ᱟᱯᱮ ᱡᱮ ᱱᱩᱱᱟᱹᱜ ᱦᱚᱲ ᱯᱮ ᱫᱩᱲᱩᱵ ᱟᱠᱟᱱᱟ, ᱱᱚᱰᱮ ᱠᱷᱚᱱᱟᱜ ᱟᱭᱢᱟ ᱴᱟᱠᱟ ᱯᱩᱭᱥᱟᱹ ᱛᱮ ᱟᱱᱮᱡ ᱫᱷᱟᱱᱮᱡ ᱦᱚᱲ ᱢᱮᱱᱟᱜ ᱟᱠᱟᱫ ᱵᱚᱱᱟ, ᱟᱨ ᱟᱹᱰᱤ ᱜᱟᱱ ᱦᱚᱲ ᱩᱰᱟᱹᱜ ᱜᱟᱹᱰᱤ ᱨᱮᱵᱚ ᱫᱮᱡ ᱟᱠᱟᱱᱟ᱾ ᱢᱮᱱᱠᱷᱟᱱ ᱱᱤᱡᱮᱨᱟᱜ ᱴᱟᱠᱟ, ᱚᱠᱚᱭ ᱫᱚ ᱠᱳᱢᱯᱟᱱᱤᱭᱟᱜ ᱴᱟᱠᱟ, ᱚᱠᱚᱭ ᱫᱚ ᱚᱠᱟ ᱚᱯᱷᱤᱥᱟᱨᱟᱜ ᱴᱟᱠᱟ ᱛᱮᱵᱚ ᱫᱮᱡ ᱟᱠᱟᱱᱟ᱾ ᱢᱮᱱᱠᱷᱟᱱ ᱟᱯᱮ ᱠᱚ ᱥᱟᱢᱟᱝ ᱨᱮ ᱟᱹᱞᱤᱧ ᱢᱮᱱᱟ, ᱚᱞ ᱪᱤᱠᱤ ᱨᱮᱭᱟᱜ ᱫᱟᱲᱮ, ᱚᱱᱟ ᱛᱮᱞᱤᱧ ᱢᱮᱱᱮᱫᱟ, ᱛᱮᱦᱮᱧ ᱟᱹᱞᱤᱧ ᱚᱞ ᱪᱤᱠᱤ ᱞᱤᱧ ᱵᱟᱲᱟᱭᱟ, ᱚᱞ ᱪᱤᱠᱤ ᱛᱮ ᱠᱟᱹᱦᱱᱤ ᱞᱤᱧ ᱚᱞᱟ᱾ ᱢᱮᱱᱠᱷᱟᱱ ᱱᱮᱥ ᱯᱟᱨᱚᱢᱮᱱ ᱥᱮᱨᱢᱟ ᱢᱟᱨᱪ ᱪᱟᱸᱫᱚ, ᱡᱟᱦᱟᱸ ᱵᱷᱟᱨᱚᱛ 11, 12, 13 ᱱᱤᱭᱩ ᱫᱤᱞᱞᱤ ᱨᱮ ᱡᱟᱦᱟᱸ ᱥᱟᱦᱤᱛ ᱮᱠᱟᱰᱮᱢᱤᱭᱟᱜ ᱢᱤᱫᱴᱟᱝ ᱮᱱᱩᱣᱟᱞ ᱯᱨᱳᱜᱨᱟᱢ ᱛᱟᱦᱮᱸ ᱠᱟᱱᱟ, ᱡᱟᱦᱟᱸ ᱨᱮᱫᱚ ᱟᱵᱚ ᱡᱟᱦᱟᱸᱭ ᱚᱱᱚᱞᱤᱭᱟᱹ ᱠᱚ ᱡᱟᱦᱟᱸ ᱢᱩᱬᱩᱫ ᱥᱤᱨᱯᱷᱟᱹ ᱠᱚ ᱧᱟᱢ ᱮᱫᱟ, ᱩᱱᱠᱩ ᱚᱸᱰᱮ ᱠᱚ ᱦᱚᱦᱚ ᱟᱠᱚᱣᱟ ᱟᱨ ᱚᱱᱟ ᱥᱤᱨᱯᱷᱟᱹ ᱠᱚ ᱪᱟᱞ ᱟᱠᱚᱣᱟ᱾ ᱢᱮᱱᱠᱷᱟᱱ ᱨᱟᱹᱥᱠᱟᱹ ᱞᱤᱧ ᱵᱩᱡᱷᱟᱹᱣᱟ, ᱟᱹᱞᱤᱧ ᱦᱤᱱᱫᱤ ᱤᱝᱞᱤᱥ ᱵᱟᱹᱞᱤᱧ ᱵᱟᱲᱟᱭᱟ ᱵᱟᱹᱲᱛᱤ ᱫᱚ, ᱢᱮᱱᱠᱷᱟᱱ ᱥᱟᱦᱤᱛ ᱮᱠᱟᱰᱮᱢᱤ ᱠᱷᱚᱱᱟᱜ ᱟᱹᱞᱤᱧᱟᱜ ᱢᱤᱫᱴᱟᱝ ᱯᱷᱳᱱ ᱦᱮᱡ ᱞᱮᱱ ᱛᱟᱦᱮᱸ ᱠᱟᱱᱟ ᱡᱮ 11, 12, 13 ᱟᱢᱟᱜ ᱢᱤᱫᱴᱟᱝ ᱯᱨᱳᱜᱨᱟᱢ ᱱᱤᱭᱩ ᱫᱤᱞᱞᱤ ᱨᱮᱞᱮ ᱫᱚᱦᱚᱭᱮᱫᱟ ᱟᱨ ᱟᱢ ᱚᱸᱰᱮ ᱞᱮ ᱱᱮᱣᱛᱟᱭᱮᱫ ᱢᱮᱭᱟ᱾ ᱟᱢ ᱢᱤᱫᱴᱟᱝ ᱠᱷᱟᱴᱚ ᱠᱟᱹᱦᱱᱤ, 10 ᱢᱤᱱᱤᱴ ᱛᱮ ᱢᱤᱫᱴᱟᱝ ᱠᱟᱹᱦᱱᱤ ᱟᱢ ᱦᱮᱡ ᱠᱟᱛᱮ ᱱᱚᱣᱟ ᱟᱞᱮ ᱱᱚᱣᱟ ᱱᱤᱭᱩ ᱫᱤᱞᱞᱤ ᱨᱮᱭᱟᱜ ᱡᱟᱦᱟᱸ ᱯᱨᱳᱜᱨᱟᱢ ᱨᱮᱢ ᱟᱸᱡᱚᱢ ᱟᱞᱮᱭᱟ, ᱢᱟᱲᱟᱝ ᱫᱚ ᱥᱟᱱᱛᱟᱲ ᱛᱮ ᱟᱨ ᱚᱱᱟ ᱛᱟᱭᱚᱢ ᱫᱚ ᱟᱢ ᱚᱱᱟ ᱦᱤᱱᱫᱤ ᱛᱮ ᱴᱨᱟᱱᱥᱞᱮᱴ ᱠᱟᱛᱮ ᱞᱟᱹᱭ ᱟᱞᱮ ᱢᱮ᱾ ᱱᱤᱱᱟᱹᱜ ᱞᱟᱹᱜᱤᱫ ᱛᱮ ᱛᱮᱦᱮᱧ ᱟᱹᱞᱤᱧ ᱩᱱᱟᱹᱜ ᱨᱟᱹᱥᱠᱟᱹ ᱞᱤᱧ ᱵᱩᱡᱷᱟᱹᱣ ᱮᱫᱟ᱾ ᱛᱮᱦᱮᱧ ᱵᱷᱟᱨᱚᱛ ᱥᱚᱨᱠᱟᱨᱟᱜ ᱴᱟᱠᱟ ᱛᱮ ᱩᱰᱟᱹᱜ ᱜᱟᱹᱰᱤ ᱡᱚᱴᱮᱫ ᱨᱮᱭᱟᱜ ᱢᱟ ᱠᱩᱠᱢᱩ ᱵᱟᱹᱞᱤᱧ ᱧᱟᱢ ᱞᱮᱫᱟ, ᱢᱮᱱᱠᱷᱟᱱ ᱛᱮᱦᱮᱧ ᱟᱹᱞᱤᱧ ᱩᱰᱟᱹᱜ ᱜᱟᱹᱰᱤ ᱨᱮ ᱫᱮᱡ ᱠᱟᱛᱮ ᱫᱤᱞᱞᱤ ᱞᱤᱧ ᱪᱟᱞᱟᱣ ᱮᱱᱟ, ᱩᱰᱟᱹᱜ ᱜᱟᱹᱰᱤ ᱨᱮ ᱫᱮᱡ ᱠᱟᱛᱮ ᱫᱤᱞᱞᱤ ᱠᱷᱚᱱᱟᱜ ᱞᱤᱧ ᱨᱩᱣᱟᱹᱲ ᱮᱱᱟ᱾ ᱱᱚᱣᱟ ᱫᱚ ᱚᱞ ᱪᱤᱠᱤ ᱨᱮᱭᱟᱜ ᱫᱟᱲᱮ᱾ ᱚᱱᱟᱛᱮ ᱡᱚᱛᱚ ᱜᱮ ᱦᱚᱲ ᱠᱚᱲᱟ ᱠᱚᱧ ᱢᱮᱛᱟ ᱠᱚᱣᱟ, ᱚᱞ ᱪᱤᱠᱤ ᱨᱮ ᱱᱩᱱᱟᱹᱜ ᱫᱟᱲᱮ ᱢᱮᱱᱟᱜᱼᱟ ᱵᱟᱹᱵᱩ, ᱛᱮᱦᱮᱧ ᱤᱧ ᱢᱩᱨᱩᱠ ᱜᱟᱶᱟᱨ ᱩᱰᱟᱹᱜ ᱜᱟᱹᱰᱤ ᱨᱤᱧ ᱫᱮᱡ ᱮᱱᱟ᱾ ᱟᱫᱚ ᱵᱟᱹᱲᱛᱤ ᱫᱚ ᱵᱟᱹᱧ ᱢᱮᱱᱟ, ᱛᱮᱦᱮᱧ ᱤᱧ ᱟᱵᱚᱨᱤᱱ ᱟᱹᱛᱩ ᱨᱤᱱ ᱢᱟᱹᱡᱷᱤ ᱵᱟᱵᱟ ᱠᱚ ᱴᱷᱮᱱ, ᱱᱟᱭᱠᱮ ᱵᱟᱵᱟ ᱠᱚ, ᱯᱟᱨᱟᱱᱤᱠ ᱵᱟᱵᱟ ᱠᱚ ᱥᱩᱢᱩᱝ ᱫᱚ ᱵᱟᱹᱧ ᱢᱮᱱᱟ, ᱟᱹᱛᱩ ᱨᱤᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ, ᱦᱮᱞᱮᱛ ᱠᱚ, ᱢᱟᱱᱮᱛ ᱠᱚ, ᱢᱚᱬᱮ ᱠᱚ, ᱡᱚᱛᱚ ᱠᱚ ᱴᱷᱮᱱ ᱤᱧ ᱱᱮᱦᱚᱨᱚᱜᱼᱟ᱾ ᱟᱨ ᱚᱱᱟ ᱥᱟᱶᱛᱮ ᱟᱵᱚᱨᱤᱱ ᱡᱟᱦᱟᱸ ᱛᱤᱱᱟᱹᱜ ᱜᱮ ᱟᱭᱳ ᱵᱟᱵᱟ ᱠᱚ ᱢᱮᱱᱟᱜ ᱟᱠᱟᱫ ᱵᱚᱱᱟ, ᱱᱤᱛᱚᱜ ᱡᱟᱦᱟᱸ ᱟᱵᱚᱨᱤᱱ ᱦᱚᱱ ᱜᱟᱬᱟ ᱠᱚ ᱟᱵᱚᱣᱟᱜ ᱚᱞ ᱪᱤᱠᱤ ᱛᱮ ᱥᱮᱪᱮᱫ ᱫᱚ ᱟᱞᱚᱵᱚᱱ ᱦᱤᱲᱤᱧ ᱠᱚᱢᱟ᱾ ᱚᱞ ᱰᱟᱦᱟᱨ ᱛᱮ ᱟᱹᱭᱩᱨ ᱠᱚᱣᱟ ᱵᱚᱱ᱾ ᱟᱨ ᱛᱮᱦᱮᱧ ᱟᱹᱛᱩ ᱨᱤᱱ ᱢᱟᱹᱡᱷᱤ ᱵᱟᱵᱟ ᱠᱚ ᱴᱷᱮᱱ ᱱᱮᱦᱚᱨ, ᱟᱨ ᱟᱵᱚ ᱮᱥᱮᱠᱟ ᱥᱮᱫ ᱛᱮ ᱡᱟᱦᱟᱸ ᱛᱤᱱᱟᱹᱜ ᱜᱮ ᱡᱷᱟᱲᱠᱷᱚᱸᱰ ᱨᱮᱭᱟᱜ ᱵᱨᱟᱧᱪ ᱢᱮᱱᱟᱜᱼᱟ, ᱟᱵᱚ ᱩᱲᱤᱥᱥᱟ ᱨᱮᱭᱟᱜ ᱢᱮᱱᱟᱜᱼᱟ, ᱡᱚᱛᱚ ᱜᱮ ᱛᱮᱦᱮᱧ ᱟᱹᱛᱩ ᱨᱮ ᱥᱮᱱ ᱠᱟᱛᱮ ᱢᱟᱹᱡᱷᱤ ᱠᱚ ᱴᱷᱮᱱ ᱵᱚ ᱱᱮᱦᱚᱨᱚᱜᱼᱟ᱾ ᱟᱨ ᱚᱱᱟ ᱟᱹᱛᱩ ᱨᱮ ᱛᱮᱦᱮᱧ ᱚᱞ ᱪᱤᱠᱤ ᱵᱚ ᱥᱮᱬᱟ ᱦᱚᱪᱚ ᱠᱚᱣᱟ᱾ ᱟᱨ ᱦᱤᱡᱩᱜ ᱠᱟᱱ ᱡᱟᱦᱟᱸ ᱵᱚ ᱢᱮᱱᱟ ᱡᱚᱥ ᱚᱞ ᱪᱤᱠᱤ ᱛᱮ, ᱡᱟᱦᱟᱸ ᱵᱚᱱ ᱢᱮᱱᱟ 2025 ᱥᱮᱫ ᱫᱚ ᱚᱲᱟᱜ ᱚᱲᱟᱜ ᱨᱮ ᱥᱟᱱᱟᱢ ᱠᱚ ᱚᱞ ᱪᱤᱠᱤ ᱵᱚ ᱪᱮᱫ ᱦᱚᱪᱚ ᱠᱚᱣᱟ᱾ ᱟᱫᱚ ᱵᱟᱹᱲᱛᱤ ᱫᱚ ᱵᱟᱝ ᱢᱮᱱ ᱠᱟᱛᱮ ᱢᱩᱪᱟᱹᱫ ᱨᱮᱫᱚ ᱟᱯᱮ ᱠᱚ ᱢᱟ ᱛᱚᱵᱮ ᱮᱸᱰᱮᱠᱷᱟᱱ ᱱᱮᱣᱛᱟᱧ ᱮᱢᱟᱯᱮ ᱠᱟᱱᱟ᱾ ᱫᱮᱞᱟᱵᱚᱱ ᱥᱚᱦᱨᱟᱭ ᱵᱚᱸᱜᱟ ᱠᱩᱱᱟᱹᱢᱤ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱫᱚᱨᱵᱟᱨ ᱪᱟᱹᱴᱟᱹᱱᱤ᱾ ᱥᱚᱦᱨᱟᱭ ᱵᱚᱸᱜᱟ ᱠᱩᱱᱟᱹᱢᱤ ᱪᱟᱸᱫᱳᱣᱟᱜ ᱛᱮᱨᱫᱮᱡ ᱢᱟᱨᱥᱟᱞ ᱨᱮ ᱡᱮᱜᱮᱛ ᱡᱟᱠᱟᱛ ᱨᱤᱱ ᱥᱟᱱᱛᱟᱲ ᱠᱚ ᱜᱟᱞᱚᱪᱟᱵᱚᱱ, ᱛᱷᱩᱛᱤᱭᱟᱵᱚᱱ, ᱠᱩᱫᱩᱢᱟᱵᱚᱱ, ᱠᱟᱹᱦᱱᱤᱭᱟᱵᱚᱱ ᱟᱨ ᱟᱵᱚᱣᱟᱜ ᱥᱟᱶᱦᱮᱫ, ᱯᱟᱹᱨᱥᱤ, ᱞᱟᱠᱪᱟᱨ ᱟᱨ ᱪᱤᱠᱤ ᱠᱚ ᱟᱨ ᱱᱚᱣᱟ ᱥᱟᱨᱱᱟ ᱫᱷᱚᱨᱚᱢ ᱪᱮᱫ ᱞᱮᱠᱟ ᱠᱟᱛᱮ ᱱᱟᱯᱟᱭ ᱰᱟᱦᱟᱨ ᱛᱮᱵᱚ ᱰᱟᱦᱨᱟᱣᱟ, ᱤᱱᱟᱹᱜᱮ ᱢᱟ ᱱᱮᱣᱛᱟ ᱮᱢ ᱠᱟᱛᱮ ᱤᱧᱟᱹᱜ ᱱᱚᱣᱟ ᱠᱟᱛᱷᱟ ᱫᱚᱧ ᱢᱩᱪᱟᱹᱫᱮᱜᱼᱟ᱾ ᱞᱟᱥᱟᱲᱦᱮᱫ ᱡᱚᱦᱟᱨ᱾ ᱟᱹᱰᱤ ᱟᱹᱰᱤ ᱥᱟᱨᱦᱟᱣ ᱞᱩᱜᱩᱵᱩᱨᱩ ᱜᱚᱰᱮᱛ ᱵᱟᱵᱟ, ᱟᱹᱵᱤᱱ ᱟᱹᱰᱤ ᱱᱟᱯᱟᱭ ᱠᱟᱛᱷᱟ, ᱟᱹᱰᱤ ᱪᱮᱦᱨᱟ ᱥᱟᱸᱫᱮᱥ ᱵᱤᱱ ᱞᱟᱹᱭ ᱠᱮᱜᱼᱟ᱾